ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾ ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱱᱚᱣᱟ ᱵᱷᱤᱰᱤᱭᱳ ᱨᱮ ᱟᱯᱮ ᱡᱚᱛᱚ ᱠᱚ ᱟᱞᱮᱭᱟᱜ ᱢᱚᱱ ᱚᱱᱛᱚᱨ ᱠᱷᱚᱱ, ᱤᱧᱟᱹᱜ ᱢᱚᱱ ᱚᱱᱛᱚᱨ ᱠᱷᱚᱱ ᱟᱯᱮ ᱡᱚᱛᱚ ᱠᱚ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱟᱯᱮ ᱴᱷᱮᱱ ᱱᱮᱦᱚᱨ ᱢᱮᱱᱟᱜᱼᱟ, ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱚᱱᱮ ᱞᱟᱜᱟᱣ ᱠᱟᱛᱮ ᱧᱮᱞ ᱢᱮ᱾ ᱮᱴᱟᱜ ᱵᱷᱤᱰᱤᱭᱳ ᱞᱮᱠᱟ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱧᱮᱞ ᱢᱮ, ᱤᱥᱚᱨᱟᱜ ᱠᱟᱛᱷᱟ ᱠᱚ ᱟᱢᱮᱢ ᱵᱟᱰᱟᱭᱟ, ᱤᱥᱚᱨᱟᱜ ᱠᱟᱛᱷᱟ ᱠᱚ ᱟᱢᱮᱢ ᱵᱩᱡᱷᱟᱹᱣ ᱫᱟᱲᱮᱭᱟᱜᱼᱟ᱾ ᱪᱮᱫᱟᱜ ᱛᱮ ᱤᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱠᱟᱱᱟ᱾ ᱡᱩᱫᱤ ᱱᱚᱣᱟ ᱢᱚᱡᱽ ᱢᱚᱱ ᱛᱮ ᱟᱢᱮᱢ ᱧᱮᱞᱮᱫ ᱠᱟᱱ ᱠᱷᱟᱡ, ᱤᱥᱚᱨᱟᱜ ᱥᱟᱭᱫᱚᱵᱚᱲ ᱵᱷᱚᱨ ᱟᱢᱟᱜ ᱡᱤᱭᱚᱱ ᱨᱮᱢ ᱧᱟᱢᱟ᱾ ᱟᱨ ᱡᱩᱫᱤ ᱱᱚᱣᱟ ᱵᱟᱹᱲᱤᱡ ᱢᱚᱱᱮ ᱡᱚᱝ ᱠᱟᱛᱮᱢ ᱧᱮᱞᱮᱫ ᱠᱟᱱ ᱠᱷᱟᱡ, ᱥᱮᱢ ᱱᱤᱥᱲᱟᱹᱣᱮᱫ ᱠᱟᱱ ᱠᱷᱟᱡ, ᱥᱮ ᱵᱟᱹᱲᱤᱡ ᱮᱢ ᱢᱮᱛᱟᱣᱟᱜ ᱠᱟᱱ ᱠᱷᱟᱡ, ᱦᱤᱡᱩᱜ ᱠᱟᱱ ᱟᱢᱟᱜ ᱯᱤᱲᱦᱤ ᱨᱮ ᱟᱹᱰᱤ ᱛᱟᱠᱞᱤᱯ ᱟᱨ ᱢᱩᱥᱠᱤᱞᱟᱜ ᱢᱮᱱᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱮᱛᱚᱦᱚᱵ ᱨᱮᱜᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱤᱥᱚᱨᱟᱜ ᱱᱚᱣᱟ ᱠᱟᱛᱷᱟ ᱮᱴᱟᱜ ᱵᱷᱤᱰᱤᱭᱳ ᱢᱮᱱᱛᱮ ᱫᱚ ᱟᱞᱚᱢ ᱧᱮᱞᱟ, ᱤᱥᱚᱨᱟᱜ ᱠᱟᱛᱷᱟ ᱢᱮᱱᱛᱮ ᱧᱮᱞ ᱢᱮ᱾ ᱪᱮᱫᱟᱜ ᱛᱮ ᱡᱤᱣᱮᱫ ᱤᱥᱚᱨᱟᱜ ᱠᱟᱛᱷᱟ ᱠᱟᱱᱟ ᱱᱚᱣᱟ ᱫᱚ᱾ ᱱᱚᱣᱟ ᱫᱚ ᱟᱢᱟᱜ ᱡᱤᱭᱚᱱ ᱞᱟᱹᱜᱤᱫ, ᱱᱚᱣᱟ ᱫᱚ ᱦᱤᱡᱩᱜ ᱠᱟᱱ ᱫᱤᱱ ᱞᱟᱹᱜᱤᱫ ᱢᱤᱫᱴᱤᱡ ᱵᱷᱚᱨ ᱟᱱᱟᱜ ᱥᱟᱹᱵᱤᱛᱚᱜᱼᱟ᱾ ᱟᱨ ᱟᱢᱟᱜ ᱡᱤᱭᱚᱱ ᱨᱮ ᱟᱹᱰᱤ ᱢᱟᱨᱟᱝ ᱮ ᱠᱟᱹᱢᱤᱭᱟ᱾ ᱟᱨ ᱟᱭᱢᱟ ᱵᱷᱚᱨ ᱟᱨ ᱥᱟᱹᱦᱟᱹᱭ ᱟᱢᱟᱜ ᱜᱷᱟᱨᱚᱸᱡᱽ ᱨᱮ ᱟᱢᱮᱢ ᱧᱮᱞ ᱫᱟᱲᱮᱭᱟᱜᱼᱟ᱾ ᱦᱤᱡᱩᱜ ᱱᱚᱣᱟ ᱠᱟᱛᱷᱟ ᱛᱮᱦᱮᱧ ᱪᱮᱫ ᱢᱮ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱵᱩᱡᱷᱟᱹᱣ ᱫᱟᱲᱮᱭᱟᱜᱼᱟ ᱤᱥᱚᱨᱟᱜ ᱫᱩᱞᱟᱹᱲ ᱫᱚ ᱪᱮᱫ ᱠᱟᱱᱟ᱾ ᱱᱚᱣᱟ ᱵᱷᱤᱰᱤᱭᱳ ᱛᱮᱦᱮᱧ ᱯᱟᱹᱦᱤᱞ ᱫᱚᱢᱮᱢ ᱧᱮᱞᱮᱫ ᱠᱟᱱ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱤᱥᱚᱨᱟᱜ ᱟᱨᱦᱚᱸ ᱠᱟᱛᱷᱟ ᱠᱚ ᱵᱟᱰᱟᱭ ᱡᱚᱝ ᱞᱟᱹᱜᱤᱫ ᱢᱟ ᱱᱚᱣᱟ ᱪᱮᱱᱮᱞ, ᱢᱮᱛᱟᱜ ᱢᱮ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱴᱤᱢ ᱢᱟ ᱥᱟᱵᱥᱠᱨᱟᱭᱤᱵ ᱠᱟᱜ ᱢᱮ᱾ ᱵᱷᱤᱰᱤᱭᱳ ᱠᱚ ᱟᱢ ᱡᱟᱣᱜᱮᱢ ᱧᱟᱢᱟ ᱟᱨ ᱚᱱᱟ ᱠᱚ ᱠᱟᱛᱷᱟ ᱦᱚᱛᱮ ᱛᱮ ᱟᱢ ᱟᱹᱰᱤ ᱩᱥᱠᱩᱨᱟᱜ ᱠᱟᱛᱷᱟ ᱠᱚᱢ ᱧᱟᱢᱟ ᱟᱨ ᱟᱭᱢᱟ ᱩᱛᱟᱹᱨ ᱠᱟᱛᱷᱟ ᱠᱚᱢ ᱪᱮᱫ ᱫᱟᱲᱮᱭᱟᱜᱼᱟ᱾ ᱤᱥᱚᱨ ᱵᱟᱵᱚᱛ ᱨᱮ, ᱤᱥᱚᱨᱟᱜ ᱫᱩᱞᱟᱹᱲ ᱵᱟᱵᱚᱛ ᱨᱮ ᱟᱢᱮᱢ ᱵᱩᱡᱷᱟᱹᱣ ᱫᱟᱲᱮᱭᱟᱜᱼᱟ, ᱥᱮ ᱤᱥᱚᱨᱟᱜ ᱫᱩᱞᱟᱹᱲ ᱵᱟᱵᱚᱛ ᱨᱮ ᱟᱭᱢᱟ ᱠᱟᱛᱷᱟᱢ ᱪᱮᱫᱟ, ᱟᱢᱟᱜ ᱡᱤᱭᱚᱱ ᱨᱮ ᱟᱭᱢᱟ ᱩᱥᱠᱩᱨᱟᱜ ᱮᱢ ᱧᱟᱢᱟ᱾ ᱛᱚᱵᱮ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱢᱮᱢ ᱵᱟᱰᱟᱭ ᱫᱟᱲᱮᱭᱟᱜᱼᱟ ᱡᱮ ᱠᱤ ᱤᱥᱚᱨ ᱪᱮᱫ ᱟᱢᱮ ᱦᱚᱦᱚᱣᱟᱢ ᱠᱟᱱᱟ, ᱥᱮ ᱤᱥᱚᱨ ᱟᱢ ᱞᱮᱠᱟᱱ ᱦᱚᱲ ᱠᱚᱭ ᱦᱚᱦᱚᱣᱟᱠᱚ ᱠᱟᱱᱟ, ᱟᱢ ᱞᱮᱠᱟᱱ ᱦᱚᱲ ᱠᱚᱭ ᱠᱩᱥᱤᱭᱟᱠᱚ ᱠᱟᱱᱟ, ᱥᱮ ᱮᱠᱮᱱ ᱞᱟᱹᱴᱩ ᱦᱚᱲ ᱥᱮ ᱢᱟᱨᱟᱝ ᱦᱚᱲ ᱥᱮ ᱠᱤᱥᱟᱹᱬ ᱦᱚᱲ ᱜᱮ ᱮᱠᱮᱱ ᱤᱥᱚᱨ ᱫᱚᱭ ᱫᱮᱞᱟᱣᱟᱠᱚ ᱠᱟᱱᱟ᱾ ᱱᱚᱣᱟ ᱵᱟᱵᱚᱛ ᱨᱮ ᱛᱮᱦᱮᱧ ᱟᱢ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱪᱮᱫ ᱟᱢᱮ ᱦᱚᱦᱚᱣᱟᱢ ᱠᱟᱱᱟ ᱥᱮ ᱵᱟᱭ ᱦᱚᱦᱚᱣᱟᱢ ᱠᱟᱱᱟ? ᱪᱮᱫ ᱤᱥᱚᱨ ᱟᱢ ᱞᱮᱠᱟᱱ ᱦᱚᱲᱮ ᱠᱩᱥᱤᱭᱟᱠᱚ ᱠᱟᱱᱟ ᱥᱮ ᱵᱟᱭ ᱠᱩᱥᱤᱭᱟᱠᱚ ᱠᱟᱱᱟ? ᱱᱚᱣᱟ ᱢᱚᱱᱮ ᱨᱮ ᱡᱩᱫᱤ ᱰᱟᱣᱩᱴ ᱢᱮᱱᱟᱜ ᱛᱟᱢ ᱠᱷᱟᱡ, ᱱᱚᱝᱠᱟᱱᱟᱜ ᱦᱩᱫᱤᱥ ᱠᱚ ᱢᱮᱱᱟᱜ ᱛᱟᱢ ᱠᱷᱟᱡ, ᱛᱮᱦᱮᱧ ᱟᱢᱟᱜ ᱢᱚᱱ ᱟᱨ ᱚᱱᱛᱚᱨ ᱠᱷᱚᱱ ᱱᱚᱣᱟ ᱦᱩᱫᱤᱥ ᱪᱟᱵᱟᱜᱼᱟ᱾ ᱛᱚᱵᱮ ᱵᱟᱝ ᱵᱤᱞᱚᱢ ᱠᱟᱛᱮ ᱵᱷᱤᱰᱤᱭᱳ ᱫᱮᱞᱟ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤᱣᱟᱜ ᱚᱬᱦᱮ ᱥᱟᱨᱦᱟᱣ ᱛᱮ, ᱯᱨᱚᱵᱷᱩ ᱡᱤᱥᱩ ᱢᱟᱹᱥᱤ ᱜᱩᱱ ᱢᱟᱱᱟᱣ ᱰᱚᱵᱚᱜ ᱡᱚᱦᱟᱨ ᱛᱮ, ᱛᱤᱦᱤᱧ ᱟᱵᱚᱣᱟᱜ ᱡᱤᱭᱚᱱ ᱥᱟᱹᱨᱤᱜᱮ ᱢᱤᱫᱴᱮᱡ ᱦᱟᱹᱨᱭᱟᱹᱲ ᱟᱨ ᱡᱩᱰᱟᱹᱥᱤ ᱟᱨ ᱨᱟᱹᱥᱠᱟᱹ ᱟᱨ ᱢᱤᱫᱴᱮᱡ ᱵᱷᱚᱨ ᱟᱱᱟᱜ ᱦᱩᱭ ᱠᱟᱱᱟ᱾ ᱟᱭᱢᱟ ᱵᱚᱪᱷᱚᱨ ᱠᱷᱚᱡ ᱤᱥᱥᱚᱨᱟᱜ ᱦᱚᱨ ᱨᱮ ᱟᱢᱮᱢ ᱛᱟᱲᱟᱢ ᱫᱟ, ᱟᱭᱢᱟ ᱵᱚᱪᱷᱚᱨ ᱠᱷᱚᱡ ᱤᱥᱥᱚᱨ ᱵᱟᱵᱚᱫ ᱨᱮ ᱟᱢ ᱦᱩᱫᱤᱥ ᱥᱟᱱᱟᱭᱮᱫ ᱢᱮ ᱠᱟᱱᱟ᱾ ᱟᱫᱚ ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱪᱮᱫᱟᱜ ᱛᱮ ᱛᱮᱦᱮᱧ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ? ᱪᱮᱫᱟᱜ ᱛᱮ ᱩᱱᱤᱢ ᱥᱟᱨᱦᱟᱣ ᱫᱮ ᱠᱟᱱᱟ? ᱟᱫᱚ ᱛᱮᱦᱮᱧ ᱟᱢᱟᱜ ᱡᱤᱭᱚᱱ ᱨᱮ ᱟᱹᱛ ᱟᱨ ᱚᱠᱛᱮᱢ ᱧᱟᱢ ᱠᱟᱜᱼᱟ, ᱛᱮᱦᱮᱧ ᱥᱟᱹᱨᱤᱭᱟᱜ ᱠᱟᱛᱷᱟ ᱵᱟᱰᱟᱭ ᱞᱟᱹᱜᱤᱫ, ᱛᱮᱦᱮᱧ ᱥᱟᱹᱨᱤᱭᱟᱜ ᱠᱟᱛᱷᱟ ᱵᱩᱡᱷᱟᱹᱣ ᱡᱚᱝ ᱞᱟᱹᱜᱤᱫ ᱟᱢ ᱟᱹᱛ ᱟᱨ ᱚᱠᱛᱮᱢ ᱧᱟᱢ ᱠᱟᱜᱼᱟ᱾ ᱛᱮᱦᱮᱧ ᱱᱚᱣᱟ ᱠᱚ ᱠᱟᱛᱷᱟ ᱟᱢ ᱪᱮᱫ ᱡᱚᱝ ᱢᱮ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱢ ᱢᱤᱫᱴᱤᱡ ᱠᱟᱛᱷᱟ ᱵᱟᱨ ᱵᱟᱨ ᱫᱚᱢᱮᱢ ᱦᱩᱫᱤᱥ ᱫᱟ, ᱪᱮᱫ ᱤᱥᱥᱚᱨ ᱫᱚ ᱤᱧ ᱞᱮᱠᱟᱱ ᱨᱮᱸᱜᱮᱡ ᱦᱚᱲ, ᱤᱧ ᱞᱮᱠᱟᱱ ᱵᱳᱡᱽ, ᱤᱧ ᱞᱮᱠᱟᱱ ᱨᱤᱱ ᱟᱨ ᱠᱚᱨᱡᱟ ᱛᱮᱧ ᱯᱟᱲᱟᱣ ᱟᱠᱟᱱ ᱦᱚᱲ, ᱤᱧ ᱞᱮᱠᱟᱱ ᱯᱟᱲᱦᱟᱜ ᱦᱚᱲ, ᱤᱧ ᱞᱮᱠᱟᱱ ᱨᱮᱸᱜᱮᱡ ᱱᱟᱪᱟᱨ ᱦᱚᱲ, ᱤᱧ ᱞᱮᱠᱟ ᱤᱧᱟᱹᱜ ᱫᱚ ᱚᱲᱟᱜ ᱫᱩᱣᱟᱹᱨ ᱦᱚᱸ ᱵᱟᱹᱱᱩᱜᱼᱟ, ᱤᱧᱟᱹᱜ ᱫᱚ ᱢᱚᱡᱽ ᱠᱤᱪᱨᱤᱡ ᱠᱷᱟᱹᱰᱩᱣᱟᱹᱜ ᱦᱚᱸ ᱵᱟᱹᱱᱩᱜᱼᱟ, ᱤᱧᱟᱹᱜ ᱫᱚ ᱟᱭᱢᱟ ᱡᱤᱱᱤᱥ ᱵᱟᱹᱱᱩᱜ ᱛᱤᱧᱟᱹ᱾ ᱢᱮᱛᱟᱜ ᱢᱮ, ᱤᱧᱟᱹᱜ ᱫᱩᱨᱫᱟᱥᱟ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱨᱮᱸᱜᱮᱡ ᱱᱟᱪᱟᱨ ᱨᱮ ᱢᱤᱱᱟᱹᱧᱟ, ᱟᱹᱰᱤ ᱛᱟᱭᱱᱚᱢ ᱜᱤᱭᱟᱹᱧ, ᱟᱹᱰᱤ ᱞᱟᱛᱟᱨ ᱜᱤᱭᱟᱹᱧ᱾ ᱟᱫᱚ ᱪᱮᱫ ᱤᱧ ᱤᱥᱥᱚᱨᱮ ᱦᱚᱦᱚᱣᱟᱹᱧ ᱠᱟᱱᱟ ᱥᱮ ᱵᱟᱭ ᱦᱚᱦᱚᱣᱟᱹᱧ ᱠᱟᱱᱟ? ᱥᱮ ᱤᱧ ᱞᱮᱠᱟᱱ ᱠᱚᱭ ᱠᱩᱥᱤᱭᱟᱠᱚ ᱠᱟᱱᱟ ᱥᱮ ᱵᱟᱭ ᱠᱩᱥᱤᱭᱟᱠᱚ ᱠᱟᱱᱟ? ᱱᱚᱣᱟ ᱵᱟᱵᱚᱛ ᱨᱮ ᱛᱮᱦᱮᱧ ᱟᱢ ᱵᱟᱰᱟᱭᱟ᱾ ᱫᱮᱞᱟ ᱥᱚᱥᱛᱚᱨ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 11 ᱦᱟᱹᱴᱤᱧ ᱟᱨ ᱯᱟᱲᱦᱟᱣ ᱛᱮᱫᱚ 28 ᱠᱟᱹᱞᱤ ᱠᱷᱚᱡ 30 ᱠᱟᱹᱞᱤ ᱦᱟᱹᱵᱤᱡ᱾ ᱚᱸᱰᱮᱭ ᱢᱮᱱᱫᱟ, ᱦᱤᱱᱫᱤ ᱛᱮ ᱱᱚᱝᱠᱟ ᱚᱞ ᱟᱠᱟᱱᱟ, "हे सब परिश्रम करने वालों और बोझ से दबे हुए लोगों, मेरे पास आओ, मैं तुम्हें विश्राम दूंगा। मेरा जुआ अपने ऊपर उठा लो और मुझसे सीखो, क्योंकि मैं नम्र और मन में दीन हूँ, और तुम अपने मन में विश्राम पाओगे, क्योंकि मेरा जुआ सहज और मेरा बोझ हल्का है।" ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱱᱛᱟᱞᱤ ᱛᱮ ᱱᱚᱝᱠᱟᱭ ᱢᱮᱱᱫᱟ, "ᱮ ᱞᱟᱸᱜᱟ ᱟᱨ ᱵᱩᱡᱷᱟ ᱛᱮ ᱛᱮᱱ ᱟᱠᱟᱱ ᱦᱚᱲ ᱠᱚ, ᱫᱮᱞᱟ ᱤᱧ ᱴᱷᱮᱡ ᱦᱤᱡᱩᱜ ᱯᱮ, ᱤᱧ ᱜᱤᱧ ᱡᱤᱨᱟᱹᱣ ᱦᱚᱪᱚ ᱯᱮᱭᱟ᱾ ᱤᱧᱟᱹᱜ ᱟᱨᱟᱲ ᱜᱚᱜ ᱯᱮ, ᱪᱮᱫᱟᱜ ᱛᱮ ᱚᱱᱟ ᱫᱚ ᱨᱟᱣᱟᱞ ᱜᱮᱭᱟ᱾ ᱤᱧ ᱫᱚ ᱢᱚᱱ ᱨᱮᱧ ᱱᱤᱫᱷᱟᱹᱱ ᱜᱮᱭᱟ, ᱟᱨ ᱢᱚᱱ ᱨᱮᱧ ᱱᱤᱫᱷᱟᱹᱱ ᱜᱮᱭᱟ, ᱤᱧ ᱴᱷᱮᱡ ᱠᱷᱚᱡ ᱡᱤᱨᱟᱹᱣ ᱟᱢᱮᱢ ᱧᱟᱢᱟ᱾" ᱛᱮᱦᱮᱧ ᱟᱢ ᱞᱟᱸᱜᱟ ᱛᱮ, ᱫᱷᱟᱹᱨᱛᱤ ᱨᱮᱭᱟᱜ ᱮᱯᱮᱨ ᱦᱮᱸᱰᱮᱡ ᱤᱭᱟᱹᱛᱮ ᱟᱢᱮᱢ ᱞᱟᱸᱜᱟᱣ ᱠᱟᱱᱟ, ᱫᱷᱟᱹᱨᱛᱤ ᱨᱮᱭᱟᱜ ᱵᱮᱥᱞᱩᱠ ᱤᱭᱟᱹᱛᱮ ᱛᱮᱦᱮᱧ ᱟᱢᱮᱢ ᱞᱟᱸᱜᱟᱣ ᱠᱟᱱᱟ, ᱫᱷᱟᱹᱨᱛᱤ ᱨᱮᱭᱟᱜ ᱨᱩᱣᱟᱹ ᱦᱟᱹᱥᱩ ᱤᱭᱟᱹᱛᱮ ᱛᱮᱦᱮᱧ ᱟᱢ ᱮᱠᱫᱚᱢᱮᱢ ᱞᱟᱸᱜᱟᱣ ᱠᱟᱱᱟ, ᱟᱨ ᱟᱹᱰᱤ ᱢᱩᱥᱠᱤᱞ ᱫᱩᱨᱫᱚᱥᱟ, ᱟᱹᱰᱤ ᱢᱩᱥᱠᱤᱞ ᱛᱟᱠᱞᱤᱯ ᱤᱭᱟᱹᱛᱮ, ᱟᱹᱰᱤ ᱛᱮᱫ ᱟᱹᱰᱤ ᱢᱩᱥᱠᱤᱞ ᱤᱭᱟᱹᱛᱮ ᱛᱮᱦᱮᱧ ᱟᱢᱮᱢ ᱡᱟᱹᱵᱩᱱ ᱠᱟᱱᱟ᱾ ᱥᱮ ᱱᱚᱝᱠᱟ ᱞᱮᱠᱟ ᱟᱭᱢᱟ 12 ᱵᱚᱪᱷᱚᱨ ᱠᱷᱚᱡ, 20 ᱵᱚᱪᱷᱚᱨ ᱠᱷᱚᱡ, 22 ᱵᱚᱪᱷᱚᱨ ᱠᱷᱚᱡ ᱟᱭᱢᱟ ᱩᱛᱟᱹᱨ ᱢᱩᱥᱠᱤᱞ ᱨᱮ, ᱟᱭᱢᱟ ᱩᱛᱟᱹᱨ ᱨᱤᱱ ᱠᱚᱨᱡᱟ ᱨᱮ ᱯᱟᱲᱟᱣ ᱯᱟᱲᱟᱣ ᱛᱮ ᱛᱮᱦᱮᱧ ᱟᱢᱟᱜ ᱜᱷᱟᱨᱚᱸᱡᱽ ᱨᱮᱭᱟᱜ ᱫᱩᱨᱫᱚᱥᱟ ᱫᱚ ᱟᱹᱰᱤ ᱛᱮᱫ ᱜᱮ ᱵᱟᱹᱲᱤᱡ ᱥᱛᱷᱤᱛᱤ ᱦᱩᱭ ᱠᱟᱱᱟ, ᱟᱹᱰᱤ ᱵᱟᱹᱲᱤᱡ ᱥᱛᱷᱤᱛᱤ ᱦᱩᱭ ᱠᱟᱱᱟ᱾ ᱚᱱᱟ ᱤᱭᱟᱹᱛᱮ ᱛᱮᱦᱮᱧ ᱟᱢᱟᱜ ᱫᱩᱨᱫᱚᱥᱟ ᱫᱚ ᱢᱮᱛᱟᱜ ᱢᱮ ᱟᱹᱰᱤ ᱵᱟᱹᱲᱤᱡ ᱜᱮᱭᱟ᱾ ᱟᱫᱚ ᱛᱮᱦᱮᱧ ᱟᱢ ᱞᱟᱹᱜᱤᱫ ᱢᱤᱫᱴᱮᱡ ᱵᱟᱧᱪᱟᱣ ᱨᱮᱭᱟᱜ ᱟᱸᱥ ᱨᱮ ᱟᱢ ᱠᱚᱭᱚᱜ ᱦᱚᱨ ᱨᱮ ᱢᱮᱱᱟᱢᱟ᱾ ᱥᱩᱞᱩᱠ ᱚᱠᱟᱨᱮᱢ ᱧᱟᱢᱟ, ᱡᱤᱨᱟᱹᱣ ᱚᱠᱟᱨᱮᱢ ᱧᱟᱢᱟ, ᱢᱚᱱ ᱨᱮ ᱥᱟᱱᱛᱤ ᱚᱠᱟᱨᱮᱢ ᱧᱟᱢᱟ, ᱚᱱᱟ ᱠᱚ ᱠᱚᱭᱚᱜ ᱦᱚᱨ ᱨᱮ ᱛᱮᱦᱮᱧ ᱟᱢ ᱢᱮᱱᱟᱢᱟ᱾ ᱟᱫᱚ ᱚᱠᱟᱨᱮᱢ ᱧᱟᱢᱟ? ᱛᱮᱦᱮᱧᱟᱜ ᱱᱚᱣᱟ ᱯᱟᱴ ᱦᱚᱛᱮᱛᱮ ᱤᱥᱥᱚᱨ ᱟᱢ ᱛᱩᱞᱩᱡ ᱮ ᱜᱟᱞᱢᱟᱨᱟᱜ ᱠᱟᱱᱟ, ᱢᱮᱱᱫᱟ, "ᱮ ᱞᱟᱸᱜᱟ ᱟᱨ ᱵᱩᱡᱷᱟ ᱛᱮ, ᱚᱱᱮ ᱪᱚ ᱞᱟᱸᱜᱟ ᱟᱨ ᱵᱩᱡᱷᱟ ᱛᱮ ᱟᱢᱮᱢ ᱛᱮᱱ ᱠᱟᱱ, ᱱᱚᱜᱼᱚᱭ ᱨᱩᱣᱟᱹ ᱦᱟᱹᱥᱩ ᱨᱮ ᱡᱟᱣᱜᱮᱢ ᱡᱟᱹᱵᱩᱱᱚᱜ ᱠᱟᱱᱟ, ᱱᱚᱜᱼᱚᱭ ᱪᱚ ᱞᱟᱸᱜᱟ ᱵᱩᱡᱷᱟ ᱛᱮ ᱟᱢᱮᱢ ᱛᱮᱱ ᱠᱟᱱ, ᱱᱚᱜᱼᱚᱭ ᱟᱹᱠᱤᱞ ᱟᱨ ᱵᱩᱫ ᱥᱮᱫ ᱞᱮᱠᱟᱛᱮ ᱛᱮᱦᱮᱧᱮᱢ ᱛᱟᱭᱱᱚᱢ ᱜᱮᱭᱟ, ᱱᱚᱣᱟ ᱞᱟᱸᱜᱟ ᱟᱨ ᱵᱩᱡᱷᱟ ᱛᱮᱢ ᱛᱮᱱ ᱠᱟᱱᱟ, ᱱᱚᱜᱼᱚᱭ ᱟᱢᱟᱜ ᱚᱲᱟᱜ ᱨᱮᱭᱟᱜ ᱫᱩᱨᱫᱚᱥᱟ ᱟᱹᱰᱤ ᱵᱟᱹᱲᱤᱡ ᱪᱟᱵᱟᱣ ᱠᱟᱱᱟ, ᱱᱚᱣᱟ ᱞᱟᱸᱜᱟ ᱟᱨ ᱵᱩᱡᱷᱟ ᱛᱮ ᱪᱮᱫ ᱟᱢ ᱵᱟᱢ ᱛᱮᱱ ᱠᱟᱱᱟ? ᱱᱚᱜᱼᱚᱭ ᱡᱩᱨᱤ ᱯᱟᱹᱨᱤ ᱛᱟᱞᱟᱨᱮ ᱟᱢᱟᱜ ᱠᱟᱛᱷᱟ ᱟᱵᱮᱱᱟᱜ ᱵᱟᱝ ᱡᱩᱛᱩᱜ ᱠᱟᱱᱟ, ᱵᱚᱭᱦᱟ ᱛᱟᱞᱟᱨᱮ ᱟᱵᱮᱱᱟᱜ ᱠᱟᱛᱷᱟ ᱵᱟᱝ ᱡᱩᱛᱩᱜ ᱠᱟᱱᱟ, ᱜᱷᱟᱨᱚᱸᱡᱽ ᱨᱮ ᱢᱚᱡᱽ ᱛᱮ ᱵᱟᱢ ᱛᱟᱦᱮᱸ ᱫᱟᱲᱮᱭᱟᱜ ᱠᱟᱱᱟ, ᱟᱛᱳ ᱨᱮ ᱢᱚᱡᱽ ᱛᱮ ᱵᱟᱢ ᱛᱟᱦᱮᱸ ᱫᱟᱲᱮᱭᱟᱜ ᱠᱟᱱᱟ, ᱛᱚᱵᱮ ᱱᱚᱜᱼᱚᱭ ᱪᱚ ᱟᱢ ᱞᱟᱸᱜᱟ ᱟᱨ ᱵᱩᱡᱷᱟ ᱛᱮᱢ ᱛᱮᱱ ᱠᱟᱱ᱾" ᱯᱨᱚᱵᱷᱩ ᱡᱤᱥᱩ ᱢᱟᱹᱥᱤ ᱢᱮᱱᱫᱟ, "ᱤᱧ ᱫᱚ ᱢᱚᱱ ᱨᱮᱧ ᱱᱤᱫᱷᱟᱹᱱ ᱜᱮᱭᱟ, ᱤᱧᱟᱹᱜ ᱟᱨᱟᱲ᱾" ᱚᱱᱟ ᱟᱨᱟᱲ ᱫᱚ ᱪᱮᱫ ᱠᱟᱱᱟ? ᱢᱮᱛᱟᱜ ᱢᱮ ᱤᱥᱥᱚᱨᱟᱜ ᱦᱩᱠᱩᱢ ᱠᱚ ᱛᱮᱦᱮᱧ ᱟᱯᱱᱟᱨᱟᱜ ᱢᱚᱱ ᱚᱱᱛᱚᱨ ᱨᱮ ᱫᱚᱦᱚᱭ ᱢᱮ᱾ ᱢᱮᱱᱫᱟᱭ ᱚᱱᱟ ᱫᱚ ᱨᱟᱣᱟᱞ ᱜᱮᱭᱟ᱾ ᱪᱮᱫ ᱞᱮᱠᱟ ᱥᱮᱫ ᱞᱮᱠᱟᱛᱮ ᱨᱟᱣᱟᱞᱟ? ᱢᱮᱱᱟᱢ ᱪᱮᱫ ᱞᱮᱠᱟ ᱥᱮᱫ ᱞᱮᱠᱟᱛᱮ ᱨᱟᱣᱟᱞᱟ ᱤᱥᱥᱚᱨᱟᱜ ᱚᱱᱟ ᱟᱨᱟᱲ ᱫᱚ, ᱤᱥᱥᱚᱨᱟᱜ ᱚᱱᱟ ᱦᱩᱠᱩᱢ ᱫᱚ ᱪᱤᱠᱟᱛᱮ ᱨᱟᱣᱟᱞᱟ ᱢᱟᱦᱟᱥᱚᱭ? ᱯᱟᱥᱴᱚᱨ ᱥᱟᱦᱮᱵ, ᱪᱤᱠᱟᱛᱮ ᱨᱟᱣᱟᱞᱟ? ᱯᱨᱚᱵᱷᱩ ᱡᱤᱥᱩ ᱢᱟᱹᱥᱤ ᱢᱮᱱᱫᱟ, ᱵᱟᱭᱵᱮᱞ ᱨᱮᱭ ᱢᱮᱱᱫᱟ, ᱢᱮᱱᱫᱟᱭ, "ᱟᱞᱚᱢ ᱠᱩᱢᱵᱽᱲᱩᱭᱟ, ᱟᱞᱚᱢ ᱠᱩᱢᱵᱽᱲᱩᱭᱟ᱾" ᱢᱚᱡᱟᱜ ᱠᱟᱛᱷᱟ ᱜᱮᱪᱚᱭ ᱢᱮᱛᱟᱢ ᱠᱟᱱ᱾ ᱪᱮᱫ ᱱᱚᱣᱟ ᱫᱚ ᱵᱟᱝ ᱨᱟᱣᱟᱞᱟ? ᱢᱮᱱᱫᱟᱭ, "ᱮᱲᱮ ᱟᱞᱚᱢ ᱨᱚᱲᱟ᱾" ᱢᱚᱡᱟᱜ ᱠᱟᱛᱷᱟ ᱜᱮᱪᱚᱭ ᱢᱮᱛᱟᱢ ᱠᱟᱱ᱾ ᱪᱮᱫ ᱱᱚᱣᱟ ᱵᱟᱝ ᱨᱟᱣᱟᱞᱟ? ᱢᱮᱱᱫᱟᱭ, "ᱜᱚ ᱵᱟᱵᱟ ᱢᱟᱱᱚᱛ ᱠᱤᱱ ᱢᱮ᱾" ᱪᱮᱫ ᱱᱚᱣᱟ ᱵᱟᱝ ᱨᱟᱣᱟᱞᱟ? ᱢᱮᱱᱫᱟᱭ, "ᱵᱟᱹᱲᱤᱡ ᱦᱚᱲ ᱠᱚ ᱛᱩᱞᱩᱡ ᱟᱞᱚᱢ ᱜᱟᱛᱮᱜᱼᱟ᱾" ᱪᱮᱫ ᱱᱚᱣᱟ ᱵᱟᱝ ᱨᱟᱣᱟᱞᱟ? ᱢᱮᱱᱫᱟᱭ, "ᱮᱴᱟᱜ ᱤᱥᱥᱚᱨ ᱟᱞᱚᱢ ᱜᱩᱱ ᱢᱟᱱᱟᱣ ᱰᱚᱵᱚᱜ ᱡᱚᱦᱟᱨ ᱠᱚᱣᱟ, ᱤᱧᱤᱧ ᱥᱤᱨᱡᱟᱹᱣ ᱠᱟᱜ ᱢᱮᱭᱟ, ᱤᱧ ᱜᱮ ᱜᱩᱱ ᱢᱟᱱᱟᱣ ᱰᱚᱵᱚᱜ ᱡᱚᱦᱟᱨᱤᱧ ᱢᱮ᱾" ᱪᱮᱫ ᱱᱚᱣᱟ ᱵᱟᱝ ᱨᱟᱣᱟᱞᱟ? ᱢᱮᱱᱫᱟᱭ, "ᱵᱟᱹᱲᱤᱡ ᱜᱩᱦᱟ ᱟᱞᱚᱢ ᱮᱢᱟ᱾" ᱛᱚᱵᱮ ᱪᱮᱫ ᱱᱚᱣᱟ ᱵᱟᱝ ᱨᱟᱣᱟᱞᱟ? ᱛᱚᱵᱮ ᱤᱥᱚᱨᱟᱜ ᱢᱤᱢᱤᱫ ᱦᱩᱠᱩᱢ ᱠᱚ ᱚᱠᱟ ᱢᱮᱱᱟᱜ, ᱟᱰᱮ ᱯᱟᱥᱮ ᱨᱮᱱ ᱠᱚ ᱫᱩᱞᱟᱹᱲ ᱠᱚᱢ, ᱪᱮᱫ ᱱᱚᱣᱟ ᱵᱟᱝ ᱨᱟᱣᱟᱞᱟ? ᱛᱚᱵᱮ ᱱᱚᱣᱟ ᱠᱚ ᱢᱮᱱᱫᱟᱭ, ᱩᱱᱤᱭᱟᱜ ᱟᱨᱟᱲ ᱜᱚᱜ ᱢᱮ, ᱢᱮᱛᱟᱜ ᱢᱮ ᱩᱱᱤᱭᱟᱜ ᱦᱩᱠᱩᱢ ᱠᱚ ᱛᱤᱦᱤᱧ ᱟᱢᱟᱜ ᱜᱷᱟᱨᱚᱸᱡᱽ ᱨᱮ, ᱟᱢᱨᱮᱱ ᱜᱤᱫᱽᱨᱟᱹ ᱠᱚᱨᱮ, ᱟᱵᱮᱱ ᱡᱩᱨᱤᱯᱟᱹᱨᱤ ᱛᱟᱞᱟᱨᱮ ᱚᱱᱟ ᱫᱚ ᱜᱚᱜ ᱠᱟᱜ ᱦᱩᱭᱩᱜᱼᱟ ᱟᱨ ᱫᱷᱟᱹᱨᱛᱤ ᱛᱟᱲᱟᱢ ᱦᱩᱭᱩᱜᱼᱟ᱾ ᱛᱚᱵᱮ ᱤᱥᱚᱨᱟᱜ ᱵᱷᱚᱨ ᱥᱮ ᱤᱥᱚᱨᱟᱜ ᱚᱱᱟ ᱫᱟᱭᱟ ᱟᱢ ᱫᱚ ᱢᱤᱫᱴᱮᱡ ᱱᱟᱣᱟ ᱡᱤᱭᱚᱱ ᱟᱨ ᱵᱟᱧᱪᱟᱣ ᱟᱢ ᱟᱢᱟᱜ ᱜᱷᱟᱨᱚᱸᱡᱽ ᱨᱮ ᱩᱫᱩᱜᱟ᱾ ᱤᱥᱚᱨ ᱫᱚ ᱟᱢᱮ ᱜᱚᱲᱚ ᱵᱮᱱᱟ, ᱟᱵᱮᱱᱟᱜ ᱜᱷᱟᱨᱚᱸᱡᱽ ᱮ ᱵᱷᱚᱨᱟ ᱟᱨ ᱟᱵᱮᱱ ᱢᱚᱡᱽ ᱛᱮᱵᱮᱱ ᱛᱟᱦᱮᱸ ᱫᱟᱲᱮᱭᱟᱜᱼᱟ᱾ ᱟᱯᱮ ᱡᱚᱛᱚ ᱠᱚ ᱢᱚᱡᱽ ᱛᱮᱯᱮ ᱛᱟᱦᱮᱸ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱛᱚᱵᱮ ᱛᱤᱦᱤᱧ ᱱᱚᱣᱟ ᱯᱟᱴ ᱞᱮᱠᱟ ᱫᱷᱟᱨᱟᱛᱮ ᱟᱢᱮᱢ ᱵᱟᱰᱟᱭ ᱫᱟᱲᱮᱭᱟᱜ ᱠᱟᱱᱟ, ᱯᱨᱚᱵᱷᱩ ᱡᱤᱥᱩ ᱢᱟᱹᱥᱤ ᱫᱚ, ᱤᱥᱚᱨ ᱵᱟᱵᱟ ᱫᱚ ᱟᱢ ᱦᱚᱸᱭ ᱫᱮᱞᱟᱣᱟᱢ ᱠᱟᱱᱟ᱾ ᱪᱟᱦᱮ ᱫᱚ ᱵᱟᱢ ᱯᱟᱲᱦᱟᱣ ᱟᱠᱟᱫ, ᱮᱱᱦᱚᱸᱭ ᱫᱮᱞᱟᱣᱟᱢ ᱠᱟᱱᱟ᱾ ᱪᱟᱦᱮ ᱫᱚᱢ ᱨᱮᱸᱜᱮᱡ ᱜᱮ, ᱮᱱᱦᱚᱸᱭ ᱫᱮᱞᱟᱣᱟᱢ ᱠᱟᱱᱟ᱾ ᱪᱟᱦᱮ ᱫᱚ ᱨᱤᱱ ᱦᱟᱢᱟᱞ ᱵᱚᱡᱷᱟ ᱱᱚᱣᱟ ᱫᱷᱟᱹᱨᱛᱤ ᱛᱟᱲᱟᱢ ᱴᱩᱰᱟᱹᱝ ᱛᱮᱢ ᱛᱮᱱ ᱠᱟᱱ, ᱮᱱᱦᱚᱸᱭ ᱫᱮᱞᱟᱣᱟᱢ ᱠᱟᱱᱟ᱾ ᱪᱟᱦᱮ ᱫᱚ ᱧᱮᱞᱚᱜ ᱨᱮ ᱢᱚᱡᱽ ᱵᱟᱹᱱᱩᱜ ᱢᱮ, ᱮᱱᱦᱚᱸᱭ ᱫᱮᱞᱟᱣᱟᱢ ᱠᱟᱱᱟ᱾ ᱪᱟᱦᱮ ᱫᱚ ᱟᱢᱟᱜ ᱢᱩᱴᱷᱟᱹᱱ, ᱟᱢᱟᱜ ᱢᱮᱫᱦᱟ ᱢᱚᱡᱽ ᱵᱟᱝ ᱧᱮᱞᱚᱜ ᱛᱟᱢ, ᱮᱱᱦᱚᱸᱭ ᱫᱮᱞᱟᱣᱟᱢ ᱠᱟᱱᱟ᱾ ᱪᱟᱦᱮ ᱫᱚ ᱟᱭᱢᱟ ᱵᱚᱪᱷᱚᱨ ᱠᱷᱚᱱ ᱵᱟᱢ ᱰᱟᱹᱵᱽᱨᱟᱹᱣ ᱟᱠᱟᱱ, ᱥᱟᱯᱷᱟ ᱵᱟᱢ ᱧᱮᱞᱚᱜ ᱠᱟᱱᱟ, ᱮᱱᱦᱚᱸᱭ ᱫᱮᱞᱟᱣᱟᱢ ᱠᱟᱱᱟ᱾ ᱪᱟᱦᱮ ᱫᱚ ᱟᱢ ᱨᱮᱸᱜᱮᱡ ᱚᱲᱟᱜ ᱨᱮᱱ ᱠᱟᱱᱟᱢ, ᱮᱱᱦᱚᱸᱭ ᱫᱮᱞᱟᱣᱟᱢ ᱠᱟᱱᱟ᱾ ᱪᱟᱦᱮ ᱫᱚ ᱟᱢᱟᱜ ᱚᱲᱟᱜ ᱨᱟᱹᱯᱩᱫ ᱜᱮ, ᱮᱱᱦᱚᱸ ᱛᱮᱦᱮᱧ ᱟᱢᱮ ᱫᱮᱞᱟᱣᱟᱢ ᱠᱟᱱᱟ᱾ ᱪᱟᱦᱮ ᱫᱚ ᱡᱟᱦᱟᱸ ᱛᱤᱱᱟᱹᱜ ᱟᱢ ᱠᱟᱹᱭ ᱜᱷᱟᱹᱴ ᱛᱮᱢ ᱛᱟᱦᱮᱱ ᱠᱟᱱ, ᱮᱱᱦᱚᱸᱭ ᱫᱮᱞᱟᱣᱟᱢ ᱠᱟᱱᱟ᱾ ᱩᱱᱤ ᱫᱚ ᱟᱢ ᱤᱠᱟᱹᱭ ᱮᱢᱟᱢᱟ, ᱩᱱᱤ ᱫᱚ ᱟᱢᱮ ᱫᱟᱭᱟᱣᱟᱢᱟ, ᱩᱱᱤ ᱫᱚ ᱟᱢᱮ ᱵᱷᱚᱨ ᱟᱢᱟ ᱟᱨ ᱟᱢᱟᱜ ᱡᱤᱭᱚᱱ ᱨᱮ ᱢᱤᱫᱴᱮᱡ ᱱᱟᱣᱟ ᱡᱤᱭᱚᱱ ᱮ ᱮᱢᱟᱢᱟ᱾ ᱟᱨ ᱟᱢᱟᱜ ᱫᱷᱟᱹᱨᱛᱤ ᱛᱟᱲᱟᱢ ᱴᱩᱰᱟᱹᱝ ᱵᱟᱹᱜᱤ ᱵᱟᱫ ᱨᱮ ᱢᱤᱫᱴᱤᱡ ᱥᱮᱨᱢᱟ ᱨᱟᱡᱽ ᱨᱮᱭᱟᱜ, ᱢᱮᱛᱟᱜ ᱢᱮ, ᱡᱟᱭᱡᱩᱜᱽ ᱡᱤᱭᱚᱱ ᱨᱮᱭᱟᱜ ᱚᱠᱟ ᱟᱥ ᱠᱟᱱ, ᱚᱱᱟ ᱟᱥ ᱟᱢᱟᱜ ᱡᱤᱭᱚᱱ ᱨᱮᱭ ᱯᱩᱨᱟᱹᱣᱟ᱾ ᱟᱢᱮ ᱜᱚᱲᱚᱣᱟᱢᱟ, ᱟᱢᱮ ᱵᱷᱚᱨ ᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱟᱢ ᱜᱚᱲᱚ ᱟᱨᱮ ᱵᱷᱚᱨᱟᱢ ᱢᱟ, ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱯᱩᱨᱟᱹᱣ ᱛᱮ ᱤᱥᱚᱨᱟᱜ ᱠᱟᱛᱷᱟ ᱠᱚ ᱵᱟᱵᱚᱛ ᱨᱮ ᱟᱢᱮᱢ ᱵᱟᱰᱟᱭ ᱠᱟᱜᱼᱟ ᱟᱨᱮᱢ ᱵᱩᱡᱷᱟᱹᱣ ᱠᱟᱜᱼᱟ ᱡᱮ ᱠᱤ ᱤᱥᱚᱨᱟᱜ ᱠᱟᱛᱷᱟ ᱫᱚ ᱪᱮᱫ ᱞᱮᱠᱟᱱᱟᱜ ᱠᱟᱱᱟ, ᱤᱥᱚᱨᱟᱜ ᱠᱟᱛᱷᱟ ᱫᱚ ᱛᱤᱱᱟᱹᱜ ᱫᱩᱞᱟᱹᱲ ᱨᱮᱭᱟᱜ ᱠᱟᱱᱟ, ᱤᱥᱚᱨ ᱫᱚ ᱤᱧ ᱦᱚᱸᱭ ᱦᱚᱦᱚᱣᱟᱹᱧ ᱠᱟᱱᱟ, ᱚᱱᱠᱟᱱᱟᱜ ᱠᱟᱛᱷᱟ ᱛᱮᱦᱮᱧ ᱟᱢᱮᱢ ᱵᱟᱰᱟᱭ ᱠᱟᱜᱼᱟ᱾ ᱛᱚᱵᱮ ᱱᱚᱣᱟ ᱪᱮᱱᱮᱞ ᱥᱮ ᱱᱚᱣᱟ ᱠᱟᱛᱷᱟ ᱦᱚᱛᱮ ᱛᱮ ᱛᱮᱦᱮᱧ ᱟᱢᱟᱜ ᱢᱚᱱ ᱚᱱᱛᱚᱨ ᱨᱮ ᱢᱤᱫ ᱵᱟᱨ ᱫᱩᱞᱟᱹᱲ ᱥᱮ ᱢᱤᱫᱴᱮᱡ ᱵᱟᱧᱪᱟᱣ ᱨᱮᱭᱟᱜ ᱟᱥ ᱮᱢ ᱧᱮᱞ ᱧᱟᱢ ᱮᱫᱟ ᱥᱮ ᱢᱚᱡᱽ ᱮᱢ ᱵᱩᱡᱷᱟᱹᱣ ᱫᱟᱲᱮᱭᱟᱜ ᱠᱟᱱᱟ, ᱛᱚᱵᱮ ᱢᱟ ᱞᱟᱭᱤᱠ ᱢᱮ᱾ ᱟᱨ ᱞᱟᱭᱤᱠ ᱥᱮᱫ ᱞᱮᱠᱟ ᱛᱮᱫᱚ ᱪᱮᱫ ᱦᱩᱭᱩᱜ ᱠᱟᱱᱟ? ᱚᱱᱟ ᱵᱷᱤᱰᱤᱭᱳ ᱫᱚ ᱮᱴᱟᱜ ᱠᱚᱠᱚ ᱧᱟᱢᱟ᱾ ᱚᱱᱟ ᱵᱷᱤᱰᱤᱭᱳ ᱫᱚ ᱮᱴᱟᱜ ᱠᱚᱠᱚ ᱧᱟᱢᱟ ᱟᱨ ᱩᱱᱠᱩ ᱦᱟᱹᱵᱤᱡ ᱱᱚᱣᱟ ᱠᱚ ᱠᱟᱛᱷᱟ ᱪᱟᱞᱟᱜᱼᱟ᱾ ᱢᱟ ᱥᱮᱭᱟᱨ ᱢᱮ ᱟᱨ ᱮᱴᱟᱜ ᱠᱚᱦᱚᱸ ᱦᱟᱹᱴᱤᱧ ᱠᱚ ᱢᱮ᱾ ᱡᱮᱢᱚᱱ ᱩᱱᱠᱩ ᱦᱚᱸ ᱤᱥᱥᱚᱨ ᱵᱟᱵᱚᱫ ᱨᱮᱠᱚ ᱵᱟᱰᱟᱭ ᱫᱟᱲᱮᱭᱟᱜ ᱟᱨ ᱚᱱᱠᱟ ᱞᱟᱸᱜᱟ ᱵᱚᱡᱷᱟ ᱛᱮᱠᱚ ᱛᱟᱦᱮᱱ ᱠᱟᱱ ᱠᱷᱟᱡ ᱩᱱᱠᱩ ᱦᱚᱸ ᱡᱤᱨᱟᱹᱣ ᱠᱚ ᱧᱟᱢ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱢ ᱦᱚᱸ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ, ᱟᱯᱮ ᱡᱚᱛᱚ ᱠᱚ ᱢᱚᱡᱽ ᱛᱮ ᱛᱟᱦᱮᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱦᱤᱡᱩᱜᱼᱟ, ᱟᱵᱚ ᱡᱚᱛᱚ ᱠᱚ ᱤᱫᱤ ᱵᱚᱱ ᱞᱟᱹᱜᱤᱫ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭ ᱡᱚᱝ ᱴᱤᱢ ᱠᱟᱱᱟ᱾ ᱱᱚᱣᱟ ᱨᱮᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱱᱚᱣᱟ ᱴᱤᱢ ᱨᱮ ᱟᱢᱟᱜ ᱜᱷᱟᱨᱚᱸᱡᱽ ᱨᱮᱭᱟᱜ ᱱᱮᱦᱚᱨ ᱠᱚ ᱫᱚᱦᱚ ᱥᱟᱱᱟᱭᱮᱫ ᱢᱮ ᱠᱷᱟᱡ, ᱛᱚᱵᱮ ᱱᱚᱜᱼᱚᱭ ᱧᱮᱞᱚᱜ ᱠᱟᱱ ᱱᱚᱢᱵᱚᱨ ᱨᱮ ᱥᱚᱢᱯᱚᱨᱠ ᱢᱮ ᱟᱨ ᱵᱟᱰᱟᱭ ᱢᱮ ᱪᱮᱫ ᱞᱮᱠᱟ ᱱᱚᱣᱟ ᱴᱤᱢ ᱨᱮ ᱡᱚᱲᱟᱜ ᱦᱩᱭᱩᱜᱼᱟ, ᱡᱮᱢᱚᱱ ᱟᱢᱟᱜ ᱱᱮᱦᱚᱨ ᱠᱚᱢ ᱫᱚᱦᱚ ᱫᱟᱲᱮᱭᱟᱜ ᱟᱨ ᱚᱱᱟ ᱞᱟᱹᱜᱤᱫ ᱛᱮ ᱡᱟᱣᱜᱮ ᱠᱚᱭ ᱡᱚᱝ ᱦᱩᱭᱩᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱤᱧ ᱟᱨ ᱟᱞᱮᱭᱟᱜ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾